ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱥᱩᱱᱤᱞ, ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱯᱷᱨᱮᱱᱰ, ᱜᱟᱛᱮ ᱠᱚ, ᱱᱤᱛᱚᱜ ᱟᱵᱚᱣᱟᱜ ᱵᱷᱤᱰᱤᱭᱳ ᱨᱮ ᱵᱷᱤᱭᱩᱡᱽ ᱵᱟᱝ ᱦᱤᱡᱩᱜ ᱠᱟᱱᱟ, ᱵᱷᱤᱰᱤᱭᱳ ᱠᱚ ᱵᱟᱝ ᱨᱟᱝᱚᱜ ᱠᱟᱱᱟ᱾ ᱤᱱᱟᱹ ᱠᱷᱟᱹᱛᱤᱨ ᱛᱮ ᱢᱤᱫ ᱥᱟᱱᱛᱟᱲᱤ ᱴᱮᱠᱱᱤᱠᱮᱞ ᱵᱚᱭᱦᱟ ᱫᱟᱫᱟ ᱟᱭᱟᱜ ᱤᱭᱩᱴᱩᱵᱽ ᱪᱮᱱᱮᱞ ᱨᱮ ᱢᱤᱫᱴᱤᱝ ᱵᱷᱤᱰᱤᱭᱳ ᱵᱮᱱᱟᱣ ᱠᱟᱛᱮ ᱱᱚᱰᱮ ᱟᱡ ᱞᱟᱹᱭ ᱠᱟᱫᱟᱭ ᱡᱮ ᱥᱟᱱᱛᱟᱲᱤ ᱤᱭᱩᱴᱩᱵᱟᱨ ᱠᱚ ᱞᱟᱹᱜᱤᱫ ᱡᱟᱦᱟᱛᱮ ᱦᱮᱞᱯ ᱧᱟᱢ ᱢᱟᱠᱚ, ᱤᱱᱟᱹ ᱠᱷᱟᱹᱛᱤᱨ ᱛᱮ ᱟᱡ ᱢᱤᱫᱴᱤᱝ ᱦᱳᱣᱟᱴᱥᱮᱯ ᱜᱨᱩᱯ ᱮ ᱵᱮᱱᱟᱣ ᱠᱟᱫᱟᱭ᱾ ᱱᱚᱰᱮ ᱜᱨᱩᱯ ᱮ ᱵᱮᱱᱟᱣ ᱠᱟᱫᱟ, ᱥᱟᱱᱛᱟᱲᱤ ᱤᱭᱩᱴᱩᱵᱟᱨ ᱧᱩᱛᱩᱢᱟᱱ ᱢᱤᱫᱴᱤᱝ ᱜᱨᱩᱯ ᱵᱮᱱᱟᱣ ᱠᱟᱫᱟᱭ᱾ ᱱᱚᱣᱟ ᱜᱨᱩᱯ ᱨᱮ ᱵᱮᱱᱟᱣ ᱠᱟᱫᱟᱭ ᱟᱨ ᱱᱚᱣᱟ ᱰᱤᱥᱠᱨᱤᱯᱥᱚᱱ ᱨᱮᱦᱚᱸ ᱮᱢ ᱠᱟᱫᱟᱭ᱾ ᱤᱧᱟᱹᱜ ᱰᱤᱥᱠᱨᱤᱯᱥᱚᱱ ᱵᱚᱠᱥ ᱨᱮᱦᱚᱸ ᱞᱤᱝᱠ ᱦᱮᱱᱟᱜᱼᱟ, ᱟᱯᱮ ᱱᱚᱰᱮ ᱪᱟᱞᱟᱣ ᱠᱟᱛᱮ ᱠᱞᱤᱠ ᱠᱟᱛᱮ ᱵᱚᱞᱚ ᱫᱟᱲᱮᱭᱟᱜᱼᱟ ᱯᱮ᱾ ᱛᱚᱵᱮ ᱱᱚᱣᱟ ᱜᱨᱩᱯ ᱨᱮᱫᱚ ᱦᱩᱭᱩᱜ ᱠᱟᱱᱟ ᱤᱱᱠᱟᱢ ᱨᱤᱞᱮᱴᱮᱰ ᱵᱷᱤᱰᱤᱭᱳ᱾ ᱥᱟᱵ ᱢᱮ ᱤᱧ ᱱᱤᱛᱚᱜ ᱴᱮᱠ ᱨᱤᱞᱮᱴᱮᱰ ᱵᱷᱤᱰᱤᱭᱳ ᱠᱩᱥᱤᱭᱟᱜᱼᱟ, ᱴᱮᱠ ᱨᱤᱞᱮᱴᱮᱰ ᱵᱷᱤᱰᱤᱭᱳ ᱠᱚ ᱦᱚᱲ ᱠᱚ ᱤᱧᱟᱹᱜ ᱧᱮᱞ ᱛᱤᱧᱟᱹ ᱠᱚ, ᱥᱮ ᱟᱨᱚ ᱮᱴᱟᱜ ᱨᱤᱞᱮᱴᱮᱰ ᱡᱩᱫᱤ ᱱᱚᱝᱠᱟ ᱦᱚᱲ ᱦᱮᱱᱟᱜ ᱠᱚᱣᱟ ᱮᱴᱟᱜ ᱨᱤᱞᱮᱴᱮᱰ ᱵᱷᱤᱰᱤᱭᱳ ᱠᱩᱥᱤᱭᱟᱜ ᱠᱚ, ᱟᱠᱚ ᱮᱴᱟᱜ ᱨᱤᱞᱮᱴᱮᱰ ᱵᱷᱤᱰᱤᱭᱳ ᱱᱚᱰᱮ ᱧᱟᱢᱟ ᱠᱚ᱾ ᱛᱚᱵᱮ ᱱᱚᱣᱟ ᱡᱮ ᱪᱮᱱᱮᱞ, ᱢᱟᱱᱮ ᱱᱚᱰᱮ ᱡᱮ ᱡᱟᱦᱟᱸ ᱜᱨᱩᱯ ᱛᱮᱭᱟᱨ ᱟᱠᱟᱫᱟᱭ, ᱱᱚᱰᱮ ᱫᱚ ᱦᱩᱭᱩᱜ ᱠᱟᱱᱟ ᱟᱵᱚ ᱡᱷᱚᱛᱚ ᱤᱭᱩᱴᱩᱵᱟᱨ ᱠᱚ ᱢᱤᱫ ᱞᱟᱹᱜᱤᱫ, ᱢᱟᱱᱮ ᱪᱮᱫ ᱞᱮᱠᱟ ᱥᱟᱵ ᱢᱮ ᱡᱟᱦᱟᱸᱭ ᱢᱟᱨᱮ, ᱡᱟᱦᱟᱸᱭ ᱳᱞᱰ, ᱡᱟᱦᱟᱸᱭ ᱱᱟᱣᱟ, ᱡᱷᱚᱛᱚ ᱦᱚᱲ ᱞᱟᱹᱜᱤᱫ ᱜᱮ ᱱᱚᱣᱟ ᱫᱚ ᱟᱹᱰᱤ ᱤᱢᱯᱚᱨᱴᱮᱱᱴ ᱜᱮᱭᱟ᱾ ᱟᱯᱮ ᱦᱚᱸ ᱵᱩᱡᱽ ᱫᱟᱲᱮᱭᱟᱜ ᱠᱟᱱᱟ ᱪᱮᱫᱟᱜ᱾ ᱧᱮᱞ ᱯᱮ, ᱮᱵᱟᱨᱮ ᱡᱟᱦᱟᱸᱭ ᱱᱤᱭᱩ ᱟᱨ ᱡᱟᱦᱟᱸᱭ ᱳᱞᱰ, ᱧᱮᱞ ᱯᱮ, ᱟᱨ ᱢᱚᱱᱮ ᱟᱞᱚ ᱯᱮ ᱟᱹᱲᱤᱥ ᱛᱟᱯᱮ᱾ ᱧᱮᱞ ᱢᱮ, ᱡᱟᱦᱟᱸᱭ ᱦᱚᱭᱛᱳ ᱥᱟᱵ ᱢᱮ ᱤᱧ ᱱᱤᱛᱚᱜ ᱴᱮᱠ ᱨᱤᱞᱮᱴᱮᱰ ᱵᱷᱤᱰᱤᱭᱳ ᱠᱩᱥᱤᱭᱟᱜᱼᱟ, ᱱᱚᱰᱮ ᱦᱚᱭᱛᱳ ᱥᱟᱵ ᱢᱮ ᱚᱱᱱᱚ ᱠᱮᱴᱟᱜᱚᱨᱤ ᱨᱮᱱᱟᱜ ᱵᱷᱤᱰᱤᱭᱳ ᱦᱚᱸ ᱟᱯᱞᱳᱰ ᱮᱫᱟ ᱠᱚ, ᱥᱮ ᱚᱱᱟ ᱚᱱᱱᱚ ᱠᱮᱴᱟᱜᱚᱨᱤ ᱨᱮᱱᱟᱜ ᱵᱷᱤᱰᱤᱭᱳ ᱨᱮᱱᱟᱜ ᱞᱤᱝᱠ ᱦᱚᱸ ᱱᱚᱰᱮ ᱥᱮᱭᱟᱨ ᱮᱫᱟ ᱠᱚ᱾ ᱛᱚ ᱪᱤᱠᱟᱹᱜ ᱠᱟᱱᱟ, ᱥᱟᱵ ᱢᱮ ᱤᱧ ᱥᱟᱵ ᱢᱮ ᱴᱮᱠ ᱨᱤᱞᱮᱴᱮᱰ ᱵᱷᱤᱰᱤᱭᱳ ᱠᱩᱥᱤᱭᱟᱜᱼᱟ, ᱱᱚᱰᱮ ᱡᱩᱫᱤ ᱚᱱᱱᱚ ᱨᱤᱞᱮᱴᱮᱰ ᱵᱷᱤᱰᱤᱭᱳ ᱵᱷᱮᱡᱟᱭᱟᱠᱚ, ᱦᱚᱭᱛᱳ ᱟᱢᱟᱜ ᱱᱚᱣᱟ ᱨᱤᱞᱮᱴᱮᱰ ᱵᱷᱤᱰᱤᱭᱳ ᱨᱮ ᱠᱞᱤᱠ ᱠᱟᱛᱮ ᱵᱚᱞᱚᱭᱮᱱᱟ, ᱦᱚᱭᱛᱳ ᱵᱟᱭ ᱵᱷᱟᱹᱜᱤ ᱵᱩᱡᱷᱟᱹᱣ ᱞᱮᱜᱼᱟ, ᱦᱚᱭᱛᱳ ᱵᱟᱭ ᱧᱮᱞᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱢᱚᱱᱮ ᱟᱞᱚ ᱯᱮ ᱟᱹᱲᱤᱥ ᱛᱟᱯᱮᱭᱟ᱾ ᱱᱚᱰᱮ ᱧᱮᱞ ᱯᱮ, ᱚᱱᱟ ᱜᱨᱩᱯ ᱫᱚ ᱛᱮᱭᱟᱨ ᱦᱩᱭ ᱠᱟᱱᱟ ᱡᱷᱚᱛᱚ ᱦᱚᱲ ᱞᱟᱹᱜᱤᱫ᱾ ᱛᱚᱵᱮ ᱚᱠᱚᱭᱟᱜ ᱤᱪᱪᱷᱟᱹ ᱛᱟᱦᱮᱱᱟ ᱯᱮ, ᱚᱠᱚᱭᱟᱜ ᱵᱟᱝ ᱤᱪᱪᱷᱟᱹ ᱵᱟᱯᱮ ᱛᱟᱦᱮᱱᱟ ᱯᱮ᱾ ᱟᱨ ᱵᱟᱲᱟᱭ ᱜᱮᱭᱟ ᱯᱮ ᱛᱚ, ᱡᱷᱚᱛᱚ ᱦᱚᱲ ᱡᱷᱚᱛᱚ ᱨᱤᱞᱮᱴᱮᱰ ᱵᱷᱤᱰᱤᱭᱳ ᱠᱩᱥᱤᱭᱟᱜᱼᱟ, ᱱᱚᱝᱠᱟ ᱫᱚ ᱵᱟᱝᱟ᱾ ᱟᱢ ᱚᱠᱟ ᱠᱮᱴᱟᱜᱚᱨᱤ ᱨᱮᱱᱟᱜ ᱠᱩᱥᱤᱭᱟᱜᱼᱟ, ᱟᱡ ᱦᱚᱭᱛᱳ ᱱᱚᱣᱟ ᱠᱮᱴᱟᱜᱚᱨᱤ ᱨᱮᱱᱟᱜ ᱵᱟᱭ ᱠᱩᱥᱤᱭᱟᱜᱼᱟ, ᱛᱟᱦᱚᱞᱮ ᱤᱧ ᱥᱟᱵ ᱢᱮ ᱢᱤᱫᱴᱤᱝ ᱠᱮᱴᱟᱜᱚᱨᱤ ᱨᱮᱱᱟᱜ ᱠᱩᱥᱤᱭᱟᱜᱼᱟ, ᱟᱡ ᱦᱚᱭᱛᱳ ᱚᱱᱟ ᱠᱮᱴᱟᱜᱚᱨᱤ ᱨᱮᱱᱟᱜ ᱵᱟᱭ ᱠᱩᱥᱤᱭᱟᱜᱼᱟ᱾ ᱢᱟᱱᱮ ᱟᱞᱚ ᱯᱮ ᱟᱹᱲᱤᱥ ᱛᱟᱯᱮ, ᱤᱧᱟᱹᱜ ᱢᱮᱱ ᱫᱚ ᱤᱱᱟᱹ ᱜᱮ ᱡᱮ ᱥᱟᱵ ᱢᱮ ᱤᱧ ᱰᱤᱡᱮ ᱪᱮᱱᱮᱞ ᱤᱧ ᱠᱩᱥᱤᱭᱟᱜᱼᱟ, ᱥᱮ ᱢᱟᱱᱮ ᱴᱮᱠ ᱨᱤᱞᱮᱴᱮᱰ ᱵᱷᱤᱰᱤᱭᱳ ᱠᱩᱥᱤᱭᱟᱜᱼᱟ, ᱤᱧᱟᱹᱜ ᱠᱮᱴᱟᱜᱚᱨᱤ ᱨᱮᱱᱟᱜ ᱡᱟᱦᱟᱸ ᱪᱮᱱᱮᱞ ᱢᱮᱱᱟᱜᱼᱟ, ᱚᱱᱟ ᱠᱮᱴᱟᱜᱚᱨᱤ ᱨᱮᱱᱟᱜ ᱡᱩᱫᱤ ᱱᱚᱰᱮ ᱤᱧᱟᱹᱜ ᱪᱮᱱᱮᱞ ᱤᱧ ᱧᱟᱢᱟ, ᱛᱟᱦᱚᱞᱮ ᱤᱧᱟᱹᱜ ᱠᱮᱴᱟᱜᱚᱨᱤ ᱨᱮᱱᱟᱜ ᱪᱮᱱᱮᱞ ᱠᱚ ᱱᱚᱰᱮᱧ ᱥᱟᱵᱥᱠᱨᱟᱭᱤᱵ ᱠᱟᱜᱼᱟ᱾ ᱟᱨ ᱰᱤᱡᱮ ᱪᱮᱱᱮᱞ ᱠᱮᱴᱟᱜᱚᱨᱤ ᱨᱮᱱᱟᱜ ᱦᱚᱸ ᱡᱩᱫᱤ ᱚᱱᱠᱟᱱ ᱟᱡ ᱨᱤᱞᱮᱴᱮᱰ ᱡᱩᱫᱤ ᱟᱡ ᱱᱚᱝᱠᱟ ᱨᱤᱞᱮᱴᱮᱰ ᱡᱩᱫᱤ ᱱᱚᱰᱮ ᱵᱷᱤᱰᱤᱭᱳ ᱧᱟᱢᱟᱭ, ᱛᱟᱦᱚᱞᱮ ᱟᱡ ᱱᱚᱣᱟ ᱨᱤᱞᱮᱴᱮᱰ ᱵᱷᱤᱰᱤᱭᱳ ᱪᱮᱱᱮᱞ ᱠᱩᱥᱤᱭᱟᱜᱼᱟᱭ, ᱛᱚ ᱟᱡ ᱱᱚᱣᱟ ᱨᱤᱞᱮᱴᱮᱰ ᱪᱮᱱᱮᱞ ᱥᱟᱵᱥᱠᱨᱟᱭᱤᱵ ᱟᱭ᱾ ᱛᱚ ᱤᱧᱟᱹᱜ ᱢᱮᱱ ᱫᱚ ᱤᱱᱟᱹ ᱜᱮ ᱠᱟᱱᱟ᱾ ᱛᱚ ᱚᱱᱟ ᱫᱚ ᱛᱮᱭᱟᱨ ᱦᱩᱭ ᱠᱟᱱᱟ ᱡᱟᱦᱟᱸᱭ ᱢᱤᱫ ᱵᱟᱨ ᱯᱮ ᱯᱩᱱ ᱡᱟᱦᱟᱸ ᱛᱤᱱᱟᱹᱜ ᱜᱮ ᱤᱭᱩᱴᱩᱵᱟᱨ ᱠᱚ ᱢᱮᱱᱟᱜ ᱵᱚᱱᱟ, ᱟᱵᱚ ᱦᱩᱰᱤᱧ ᱢᱟᱨᱟᱝ ᱡᱷᱚᱛᱚ ᱞᱟᱹᱜᱤᱫ ᱜᱮ ᱛᱮᱭᱟᱨ ᱦᱩᱭ ᱠᱟᱱᱟ ᱟᱨ ᱡᱷᱚᱛᱚ ᱦᱚᱲ ᱜᱮ ᱦᱮᱞᱯ ᱧᱟᱢ ᱞᱟᱹᱜᱤᱫ ᱛᱮᱭᱟᱨ ᱦᱩᱭ ᱠᱟᱱᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱛᱚ ᱡᱟᱦᱟᱸᱭ ᱦᱮᱞᱯ ᱠᱚ ᱵᱟᱯᱮ ᱧᱟᱢᱮᱫᱼᱟ, ᱟᱯᱮ ᱢᱚᱱᱮ ᱮᱠᱵᱟᱨ ᱵᱟᱝ ᱟᱹᱲᱤᱥ ᱛᱟᱯᱮ, ᱟᱯᱮ ᱢᱚᱱᱮ ᱟᱥᱟ ᱵᱷᱚᱨᱥᱟ ᱫᱚᱦᱚ ᱠᱟᱜ ᱛᱟᱯᱮ, ᱟᱯᱮᱭᱟᱜ ᱪᱮᱱᱮᱞ ᱦᱚᱸ ᱜᱨᱳᱜ ᱛᱟᱯᱮᱭᱟ, ᱤᱧᱟᱹᱜ ᱪᱮᱱᱮᱞ ᱟᱹᱣᱨᱤ ᱜᱨᱳᱜᱼᱟ, ᱛᱚ ᱟᱯᱮᱭᱟᱜ ᱦᱚᱸ ᱵᱟᱝ ᱜᱨᱳᱜᱼᱟ ᱚᱱᱠᱟ ᱫᱚ ᱵᱟᱝᱟ, ᱛᱚ ᱡᱷᱚᱛᱚ ᱦᱚᱲᱟᱜ ᱜᱮ ᱜᱨᱳᱜᱼᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱤᱧᱟᱹᱜ ᱢᱮᱱ ᱫᱚ ᱚᱠᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹ ᱜᱮ ᱦᱚᱯᱚᱱ ᱥᱟᱺᱦᱤᱡ ᱞᱟᱹᱭ ᱨᱮᱱᱟᱜ ᱛᱟᱦᱮᱸ ᱠᱟᱱ ᱛᱤᱧᱟᱹ᱾ ᱟᱥᱟ ᱠᱟᱱᱟ ᱯᱮ ᱵᱩᱡᱽ ᱫᱟᱲᱮ ᱠᱟᱫᱟ ᱯᱮ᱾ ᱱᱟᱯᱟᱭ ᱱᱮᱠᱥᱴ ᱵᱷᱤᱰᱤᱭᱳ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵ ᱜᱟᱛᱮ ᱠᱚ᱾